ᱡᱚᱦᱟᱨ᱾ ᱛᱮᱦᱮᱧ 30ᱥᱮ ᱡᱩᱱ, ᱛᱮᱦᱮᱧ ᱞᱮᱠᱟᱱ ᱫᱤᱱ ᱨᱮ 1855 ᱥᱟᱞ ᱨᱮ ᱵᱷᱟᱜᱽᱱᱟᱰᱤᱦᱤ ᱟᱛᱳ ᱨᱮ ᱥᱤᱫᱷᱩ ᱠᱟᱹᱱᱦᱩ, ᱪᱟᱸᱫᱽ ᱵᱷᱟᱭᱨᱳ ᱟᱨ ᱥᱟᱶᱛᱮ ᱯᱷᱩᱞᱳ ᱡᱷᱟᱱᱳ ᱦᱩᱞ ᱠᱚ ᱦᱚᱦᱚ ᱞᱮᱫᱟ᱾ ᱚᱱᱟ ᱥᱟᱶᱛᱮ ᱟᱭᱢᱟ ᱟᱭᱢᱟ ᱥᱟᱱᱛᱟᱲ, ᱟᱭᱢᱟ ᱟᱭᱢᱟ ᱟᱨᱚ ᱦᱚᱲ ᱦᱚᱸᱠᱚ ᱥᱤᱫᱷᱩ ᱠᱟᱹᱱᱦᱩᱣᱟᱜ ᱦᱚᱦᱚᱛᱮ ᱱᱚᱣᱟ ᱦᱩᱞ ᱨᱮᱠᱚ ᱥᱚᱦᱚᱨ ᱥᱮᱴᱮᱨ ᱞᱮᱱᱟ᱾ ᱟᱭᱢᱟ ᱥᱮᱨᱢᱟ ᱯᱟᱨᱚᱢᱮᱱᱟ, ᱤᱝᱨᱮᱡᱽ ᱥᱟᱥᱚᱱ ᱦᱚᱸ ᱪᱟᱵᱟᱭᱮᱱᱟ, ᱵᱷᱟᱨᱚᱛ ᱫᱤᱥᱚᱢ ᱥᱟᱹᱫᱷᱤᱱ ᱮᱱᱟ᱾ ᱢᱮᱱᱠᱷᱟᱱ ᱛᱮᱦᱮᱧ ᱪᱮᱫ ᱞᱮᱠᱟ ᱢᱮᱱᱟᱜ ᱠᱚᱣᱟ ᱱᱩᱠᱩ ᱥᱟᱱᱛᱟᱲ ᱠᱚ, ᱪᱮᱫ ᱞᱮᱠᱟ ᱢᱮᱱᱟᱜ ᱠᱚᱣᱟ ᱥᱟᱱᱛᱟᱲ ᱵᱚᱭᱦᱟ ᱠᱚ? ᱥᱤᱫᱷᱩ ᱠᱟᱹᱱᱦᱩᱣᱟᱜ ᱡᱟᱦᱟᱸ ᱦᱩᱞ ᱦᱚᱦᱚ, ᱡᱟᱦᱟᱸ ᱦᱩᱞ ᱰᱟᱦᱟᱨ, ᱚᱱᱟ ᱛᱮᱦᱮᱧ ᱥᱟᱱᱛᱟᱲ ᱥᱟᱶᱛᱟ ᱠᱤ ᱟᱫ ᱫᱟᱠᱚ? ᱟᱠᱚᱣᱟᱜ ᱚᱛ ᱦᱟᱥᱟ ᱠᱚ ᱨᱮᱡ ᱦᱚᱪᱚᱜ ᱠᱟᱱᱟ᱾ ᱛᱮᱦᱮᱧ ᱞᱮᱠᱟᱱ ᱫᱤᱱ ᱨᱮ ᱢᱤᱫ ᱦᱟᱦᱟᱲᱟᱜ ᱠᱟᱛᱷᱟ ᱜᱮ ᱟᱯᱮ ᱥᱟᱢᱟᱝ ᱨᱤᱧ ᱞᱟᱹᱭ ᱥᱚᱫᱚᱨ ᱮᱫᱟ, ᱡᱟᱦᱟᱸ ᱫᱚ 1855 ᱥᱟᱞ ᱨᱮ ᱟᱹᱰᱤ ᱢᱟᱨᱟᱝ ᱱᱟᱜᱟᱢ ᱨᱮᱱᱟᱜ ᱠᱟᱛᱷᱟ ᱠᱟᱱᱟ, ᱡᱟᱦᱟᱸ ᱠᱟᱛᱷᱟ ᱫᱚ ᱟᱵᱚ ᱠᱷᱩᱵ ᱠᱚᱢ ᱦᱚᱲ ᱜᱮᱵᱚᱱ ᱵᱟᱲᱟᱭᱟ᱾ ᱥᱤᱫᱷᱩ ᱠᱟᱹᱱᱦᱩᱣᱟᱜ ᱦᱚᱦᱚᱛᱮ 1855 ᱥᱟᱞ ᱨᱮ 30ᱥᱮ ᱡᱩᱱ ᱵᱷᱟᱜᱽᱱᱟᱰᱤᱦᱤ ᱟᱛᱳ ᱨᱮ ᱵᱟᱝ ᱵᱟᱝᱢᱟ 10,000 ᱠᱷᱚᱱ ᱦᱚᱸ ᱪᱮᱛᱟᱱ ᱥᱟᱱᱛᱟᱲ ᱥᱟᱶᱛᱟ ᱨᱮᱱ ᱦᱚᱲ ᱠᱚ ᱡᱟᱣᱨᱟ ᱞᱮᱱᱟ᱾ ᱟᱨ ᱫᱤᱠᱩ, ᱢᱚᱦᱟᱡᱚᱱ, ᱡᱚᱢᱤᱫᱟᱨ, ᱩᱱᱠᱩ ᱪᱮᱛᱟᱱ, ᱤᱝᱨᱮᱡᱽ ᱪᱮᱛᱟᱱ ᱦᱩᱞ ᱠᱚ ᱦᱚᱦᱚ ᱞᱮᱫᱟ᱾ ᱪᱮᱫᱟᱜ ᱥᱮ ᱩᱱ ᱥᱚᱢᱚᱭ ᱱᱟᱦᱟᱪᱟᱨ, ᱩᱱᱠᱩᱣᱟᱜ ᱱᱟᱦᱟᱪᱟᱨ, ᱥᱚᱥᱱᱚᱛ, ᱟᱹᱰᱤ ᱵᱮᱵᱟᱹᱲᱤᱡ ᱠᱚ ᱠᱟᱹᱢᱤ ᱞᱮᱫᱟ ᱥᱟᱱᱛᱟᱲ ᱥᱟᱶᱛᱟ ᱪᱮᱛᱟᱱ, ᱢᱮᱱᱠᱷᱟᱱ ᱵᱷᱟᱨᱚᱛ ᱫᱤᱥᱚᱢ ᱨᱮᱱ ᱢᱟᱱᱣᱟ ᱪᱮᱛᱟᱱ᱾ ᱢᱤᱫ ᱵᱟᱨ ᱥᱮᱨᱮᱧ ᱠᱚᱨᱮ ᱟᱸᱡᱚᱢ ᱧᱟᱢ ᱟᱠᱟᱱᱟ, ᱥᱮᱨᱮᱧ ᱠᱚᱨᱮ ᱢᱮᱱᱟᱜᱼᱟ ᱚᱱᱠᱟᱱᱟᱜ ᱠᱟᱛᱷᱟ᱾ ᱡᱚᱠᱷᱚᱱ ᱟᱵᱚᱨᱮᱱ ᱥᱟᱱᱛᱟᱲ ᱥᱤᱫᱷᱩ ᱠᱟᱹᱱᱦᱩ ᱱᱮᱛᱨᱤᱛᱛᱚ ᱛᱮ ᱞᱟᱹᱲᱦᱟᱹᱭ ᱛᱩᱞᱩᱡ ᱤᱝᱨᱮᱡᱽ ᱥᱟᱶᱛᱮ ᱠᱚ ᱡᱚᱠᱷᱚᱱ ᱠᱚ ᱦᱟᱨᱟ ᱦᱚᱪᱚᱭᱮᱱᱟ, ᱯᱟᱹᱦᱩᱲ ᱦᱚᱪᱚᱭᱮᱱᱟ᱾ ᱩᱱᱠᱩᱣᱟᱜ ᱢᱚᱱᱮ ᱨᱮ ᱠᱳᱱᱳ ᱫᱩᱠ ᱵᱟᱝ ᱛᱟᱦᱮᱸ ᱠᱟᱱᱟ, ᱪᱮᱫᱟᱜ ᱥᱮ ᱩᱱᱠᱩ ᱫᱚ ᱫᱤᱥᱚᱢ ᱞᱟᱹᱜᱤᱫ, ᱟᱭᱟᱜ ᱥᱚᱢᱟᱡᱽ ᱞᱟᱹᱜᱤᱫ, ᱟᱭᱟᱜ ᱥᱟᱶᱛᱟ ᱞᱟᱹᱜᱤᱫ ᱮ ᱞᱟᱹᱲᱦᱟᱹᱭ ᱞᱮᱱᱟ᱾ ᱟᱡᱨᱮᱱ ᱮᱸᱜᱟᱛ ᱟᱯᱟᱛ, ᱵᱤᱨ ᱵᱩᱨᱩ ᱞᱟᱹᱜᱤᱫ ᱮ ᱞᱟᱹᱲᱦᱟᱹᱭ ᱞᱮᱱᱟ᱾ ᱟᱨ ᱡᱚᱠᱷᱚᱱ ᱠᱚ ᱡᱮᱦᱮᱞ ᱠᱚ ᱤᱫᱤᱭᱮᱫ ᱠᱚᱣᱟ, ᱛᱚᱠᱷᱚᱱ ᱦᱟᱦᱟᱲᱟᱫ ᱜᱮᱠᱚ ᱥᱮᱨᱮᱧ ᱞᱟᱦᱟ ᱞᱮᱫᱟ᱾ ᱚᱱᱟ ᱥᱟᱶᱛᱮ ᱢᱮᱱ ᱜᱟᱱᱚᱜᱼᱟ, ᱵᱟᱹᱡᱟᱹᱞ ᱥᱚᱨᱮᱱ ᱟᱹᱰᱤ ᱢᱟᱨᱟᱝ ᱢᱤᱫᱴᱮᱱ ᱢᱤᱫ ᱤᱝᱨᱮᱡᱽ ᱥᱟᱦᱮᱵᱽ ᱢᱮᱡᱚᱨ ᱡᱟᱨᱵᱷᱤᱥ ᱮ ᱢᱮᱱᱫᱟ ᱡᱮ ᱱᱚᱣᱟ ᱞᱟᱹᱲᱦᱟᱹᱭ ᱫᱚ ᱞᱟᱹᱲᱦᱟᱹᱭ ᱫᱚ ᱵᱟᱝ ᱛᱟᱦᱮᱸ ᱠᱟᱱᱟ, ᱛᱟᱦᱮᱸ ᱠᱟᱱᱟ ᱱᱩᱠᱩ ᱥᱟᱱᱛᱟᱞ ᱠᱚ ᱜᱚᱡ ᱨᱮᱱᱟᱜ ᱢᱤᱫᱴᱮᱱ ᱠᱟᱛᱷᱟ, ᱢᱤᱫᱴᱮᱱ ᱥᱚᱲᱚᱡᱚᱱᱛᱨᱚ᱾ ᱪᱮᱫᱟᱜ ᱥᱮ ᱤᱝᱨᱮᱡᱽ ᱠᱚ ᱟᱹᱰᱤ ᱱᱟᱦᱟᱪᱟᱨ, ᱱᱤᱥᱚᱝᱥᱚ ᱵᱷᱟᱵᱽᱛᱮ ᱥᱟᱱᱛᱟᱲ ᱛᱤᱨᱞᱟᱹ ᱠᱚ, ᱥᱟᱱᱛᱟᱲ ᱜᱤᱫᱽᱨᱟᱹ ᱠᱚ ᱮᱵᱚᱝ ᱥᱟᱱᱛᱟᱲ ᱵᱤᱫᱽᱫᱨᱳᱦᱤ ᱠᱚᱫᱚ ᱠᱚ ᱜᱚᱡ ᱞᱮᱫ ᱠᱚᱣᱟ᱾ ᱢᱮᱱᱠᱷᱟᱱ ᱥᱟᱱᱛᱟᱞ ᱠᱚ ᱡᱟᱦᱟᱸᱭ ᱫᱚ ᱥᱮᱸᱫᱽᱨᱟ ᱪᱟᱞᱟᱜ ᱚᱠᱛᱚ ᱡᱤᱵᱽ ᱡᱤᱭᱟᱹᱞᱤ ᱪᱮᱛᱟᱱ ᱟᱸᱜᱼᱥᱟᱨ ᱰᱚᱜᱽ ᱨᱮ ᱵᱤᱥ ᱠᱚ ᱞᱟᱜᱟᱣ ᱠᱟᱛᱮ ᱠᱚ ᱴᱩᱴᱤᱭᱮᱫ ᱠᱚ ᱛᱟᱦᱮᱱᱟ ᱟᱸᱜᱼᱥᱟᱨ ᱛᱮ᱾ ᱢᱮᱱᱠᱷᱟᱱ ᱡᱩᱫᱽᱫᱷᱚ ᱚᱠᱛᱚ, ᱞᱟᱹᱲᱦᱟᱹᱭ ᱚᱠᱛᱚ ᱥᱟᱱᱛᱟᱞ ᱠᱚᱫᱚ ᱚᱱᱟ ᱟᱸᱜᱼᱥᱟᱨ ᱨᱮ ᱵᱟ ᱟᱸᱜᱼᱥᱟᱨ ᱨᱮ, ᱥᱟᱨ ᱨᱮᱫᱚ ᱚᱱᱟ ᱵᱤᱥ ᱫᱚ ᱵᱟᱝ ᱠᱚ ᱢᱮᱥᱟᱣᱟᱜ ᱠᱟᱱ ᱛᱟᱦᱮᱱᱟ᱾ ᱪᱮᱫᱟᱜ ᱥᱮ ᱥᱟᱱᱛᱟᱲ ᱵᱚᱭᱦᱟ ᱫᱚᱠᱚ ᱵᱟᱲᱟᱭ ᱠᱟᱱ ᱛᱟᱦᱮᱱᱟ ᱚᱠᱚᱭ ᱫᱚ ᱠᱟᱱᱟ ᱠᱚ ᱡᱤᱵᱽ ᱡᱤᱭᱟᱹᱞᱤ ᱟᱨ ᱚᱠᱚᱭ ᱫᱚ ᱠᱟᱱᱟ ᱠᱚ ᱢᱟᱱᱣᱟ ᱵᱟ ᱢᱟᱹᱱᱢᱤ᱾ ᱚᱱᱟ ᱯᱷᱟᱨᱟᱠ ᱫᱚᱠᱚ ᱵᱩᱡᱷᱟᱹᱣ ᱧᱟᱢ ᱞᱮᱫᱟ᱾ ᱚᱱᱟ ᱫᱨᱤᱥᱥᱚ ᱧᱮᱞ ᱠᱟᱛᱮ ᱟᱹᱰᱤᱜᱟᱱ ᱤᱝᱨᱮᱡᱽ ᱦᱟᱦᱟᱲᱟᱜ ᱠᱚ ᱵᱩᱡᱷᱟᱹᱣ ᱠᱮᱫᱟ ᱡᱮ ᱱᱩᱠᱩ ᱟᱹᱫᱤᱢ ᱥᱟᱱᱛᱟᱞ, ᱟᱹᱫᱤᱢ ᱦᱚᱲ ᱛᱤᱱᱟᱹᱜ ᱠᱟᱱ ᱛᱟᱠᱚ ᱟᱠᱚᱣᱟᱜ ᱢᱟᱱᱚᱵᱤᱠ ᱢᱚᱱ, ᱢᱟᱱᱚᱵᱤᱠ ᱪᱮᱦᱨᱟ, ᱡᱟᱦᱟᱸ ᱫᱚ ᱥᱮᱸᱫᱽᱨᱟ ᱚᱠᱛᱚ ᱥᱟᱨ ᱨᱮ ᱵᱤᱥ ᱠᱚ ᱞᱟᱜᱟᱣᱟᱜ ᱠᱟᱱ ᱛᱟᱦᱮᱱᱟ᱾ ᱚᱱᱟ ᱫᱚ ᱡᱩᱫᱽᱫᱷᱚ, ᱞᱟᱹᱲᱦᱟᱹᱭ ᱥᱚᱢᱚᱭ, ᱞᱟᱹᱲᱦᱟᱹᱭ ᱡᱚᱠᱷᱚᱱ ᱫᱚ ᱵᱟᱝ ᱠᱚ ᱞᱟᱜᱟᱣᱟᱜ ᱠᱟᱱᱟ᱾ ᱱᱚᱣᱟ ᱟᱹᱰᱤ ᱢᱟᱨᱟᱝ ᱠᱟᱛᱷᱟ, ᱡᱟᱦᱟᱸ ᱫᱚ ᱤᱝᱨᱮᱡᱽ ᱨᱮᱱ ᱵᱮᱱᱟᱣ ᱵᱷᱟᱨᱚᱛᱤᱭᱚ ᱥᱤᱯᱟᱹᱦᱤ ᱠᱚᱫᱚ, ᱤᱝᱨᱮᱡᱽ ᱥᱚᱭᱱᱤᱠ ᱠᱚᱫᱚ ᱵᱟᱝ ᱠᱚ ᱵᱟᱲᱟᱭ ᱠᱟᱱ ᱛᱟᱦᱮᱱᱟ᱾ ᱩᱱᱠᱩ ᱫᱚ ᱥᱚᱵᱷᱭᱚ ᱦᱩᱭ ᱠᱟᱛᱮ ᱦᱚᱸ ᱚᱥᱚᱵᱷᱭᱚ ᱵᱚᱨᱵᱚᱨ ᱞᱮᱠᱟ ᱥᱟᱶᱛᱟᱞ ᱪᱮᱛᱟᱱ ᱜᱩᱞᱤ ᱠᱚ ᱪᱟᱞᱟᱣ ᱞᱮᱫᱟ, ᱡᱟᱦᱟᱸ ᱫᱚ ᱟᱹᱰᱤ ᱫᱩᱠ ᱨᱮᱱᱟᱜ ᱠᱟᱛᱷᱟ᱾ ᱱᱚᱣᱟ ᱠᱚᱫᱚ ᱤᱛᱤᱦᱟᱥ ᱵᱳᱭ ᱨᱮᱫᱚ ᱵᱟᱹᱱᱩᱜᱼᱟ, ᱢᱮᱱᱟᱜ ᱨᱮᱦᱚᱸ ᱵᱟᱝ ᱠᱚ ᱚᱞ ᱮᱫᱟ᱾ ᱥᱟᱱᱛᱟᱞᱟᱜ ᱤᱛᱤᱦᱟᱥ ᱫᱚᱠᱚ ᱫᱟᱯᱟᱞ ᱮᱫᱟ᱾ ᱟᱭᱢᱟ ᱜᱟᱱ ᱟᱵᱚ ᱦᱚᱲ ᱥᱮᱨᱮᱧ ᱠᱚᱨᱮ ᱥᱟᱶᱛᱟᱞ ᱵᱤᱫᱽᱫᱨᱳᱦᱚ ᱨᱮᱱᱟᱜ ᱠᱟᱛᱷᱟ ᱢᱮᱱᱟᱜᱼᱟ, ᱥᱟᱶᱛᱟᱞ ᱞᱟᱹᱲᱦᱟᱹᱭ ᱨᱮᱱᱟᱜ ᱠᱟᱛᱷᱟ ᱢᱮᱱᱟᱜᱼᱟ, ᱱᱟᱜᱟᱢ ᱨᱮᱱᱟᱜ ᱠᱟᱛᱷᱟ ᱢᱮᱱᱟᱜᱼᱟ᱾ ᱚᱱᱟ ᱡᱟᱦᱟᱸ ᱱᱟᱜᱟᱢ ᱫᱚ ᱟᱵᱚ ᱟᱥᱛᱮ ᱟᱥᱛᱮ ᱵᱚᱱ ᱟᱫ ᱪᱟᱵᱟᱭᱮᱫᱟ᱾ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱟᱵᱚᱨᱮᱱ ᱱᱟᱦᱟᱜ ᱢᱟᱹᱭ ᱵᱤᱴᱤ ᱠᱚ ᱚᱱᱟ ᱥᱮᱨᱮᱧ ᱠᱚᱠᱚ ᱛᱚᱞᱟᱥ ᱮᱫᱟ᱾ ᱟᱹᱰᱤ ᱨᱟᱹᱥᱠᱟᱹ ᱥᱟᱞᱟᱜ ᱚᱱᱟ ᱤᱛᱤᱦᱟᱥ ᱠᱚᱵᱚᱱ, ᱱᱟᱜᱟᱢ ᱠᱚᱵᱚᱱ ᱦᱟᱹᱨ ᱜᱩᱴᱭᱟᱹᱢ ᱫᱟᱲᱮᱭᱟᱜ ᱠᱟᱱᱟ᱾ ᱡᱚᱠᱷᱚᱱ ᱞᱟᱹᱲᱦᱟᱹᱭ ᱛᱟᱭᱚᱢ ᱥᱟᱶᱛᱟᱞ ᱠᱚᱠᱚ ᱤᱫᱤᱭᱮᱫ ᱠᱚᱣᱟ ᱥᱤᱣᱲᱤ ᱡᱮᱦᱮᱞ ᱛᱮ, ᱩᱱᱠᱩᱣᱟᱜ ᱢᱚᱱᱮ ᱨᱮ ᱠᱳᱱᱳ ᱫᱩᱠ ᱵᱟᱹᱱᱩᱜᱼᱟ᱾ ᱛᱤ ᱨᱮ ᱦᱟᱹᱲᱤ, ᱡᱟᱸᱜᱟ ᱨᱮ ᱵᱮᱲᱤ ᱦᱚᱨᱚᱜ ᱠᱟᱛᱮ ᱡᱚᱠᱷᱚᱱ ᱠᱚ ᱤᱫᱤᱭᱮᱫ ᱠᱚᱣᱟ, ᱟᱹᱰᱤ ᱨᱟᱹᱥᱠᱟᱹ ᱥᱟᱞᱟᱜ ᱠᱚ ᱪᱟᱞᱟᱜ ᱠᱟᱱᱟ᱾ ᱩᱱ ᱚᱠᱛᱚ ᱜᱮ ᱵᱟᱹᱡᱟᱹᱞ ᱥᱮᱨᱮᱧ ᱫᱟᱭ, ᱵᱟᱹᱡᱟᱹᱞ ᱠᱚ ᱥᱮᱨᱮᱧᱟᱭ ᱠᱟᱱᱟ᱾ ᱡᱩᱫᱽᱫᱷᱚ ᱨᱮᱱᱟᱜ ᱡᱟᱦᱟᱸ, ᱞᱟᱹᱲᱦᱟᱹᱭ ᱨᱮᱱᱟᱜ ᱡᱟᱦᱟᱸ ᱢᱤᱫᱴᱮᱱ ᱵᱤᱵᱚᱨᱚᱱ ᱵᱟ ᱪᱤᱛᱟᱹᱨ ᱧᱟᱢᱚᱜᱼᱟ᱾ ᱚᱠᱚᱭ ᱦᱩᱠᱩᱢ ᱛᱮ ᱵᱟᱹᱡᱟᱹᱞ ᱛᱟᱠᱚᱭ ᱵᱚᱞᱮ ᱛᱮ, ᱨᱩᱯ ᱥᱤᱝ ᱛᱟᱸᱵᱩᱞᱤ ᱫᱚᱢ ᱢᱟᱜ ᱠᱮᱫᱮᱭᱟ᱾ ᱥᱤᱫᱩ ᱦᱩᱠᱩᱢ ᱛᱮ ᱱᱮᱜᱚ ᱠᱟᱹᱱᱦᱩ ᱵᱚᱞᱮ ᱛᱮ, ᱨᱩᱯ ᱥᱤᱝ ᱛᱟᱸᱵᱩᱞᱤ ᱫᱚᱢ ᱢᱟᱜ ᱠᱮᱫᱮᱭᱟ᱾ ᱛᱤ ᱨᱮᱛᱟᱢ ᱦᱟᱹᱨᱤ ᱵᱟᱹᱡᱟᱹᱞ, ᱡᱟᱸᱜᱟ ᱨᱮᱛᱟᱢ ᱵᱮᱲᱤ, ᱛᱤ ᱨᱮᱛᱟᱢ ᱦᱟᱹᱨᱤ ᱵᱟᱹᱡᱟᱹᱞ, ᱡᱟᱸᱜᱟ ᱨᱮᱛᱟᱢ ᱵᱮᱲᱤ, ᱱᱟᱢ ᱫᱚᱢ ᱪᱟᱞᱟᱜ ᱠᱟᱱ ᱵᱟᱹᱡᱟᱹᱞ ᱥᱤᱣᱲᱤ ᱢᱮ ᱥᱤᱣᱲᱤ ᱡᱷᱟᱹᱞ ᱛᱮ᱾ ᱛᱤ ᱨᱮᱛᱤᱧ ᱛᱤᱨᱭᱳ ᱱᱟᱭᱚ, ᱡᱟᱸᱜᱟ ᱨᱮᱛᱤᱧ ᱞᱤᱯᱩᱨ, ᱛᱤ ᱨᱮᱛᱤᱧ ᱛᱤᱨᱭᱳ ᱱᱟᱭᱚ, ᱡᱟᱸᱜᱟ ᱨᱮᱛᱤᱧ ᱞᱤᱯᱩᱨ, ᱧᱤᱫᱟᱹᱢ ᱪᱟᱞᱟᱜ ᱠᱟᱱ ᱱᱟᱭᱚ ᱥᱤᱣᱲᱤ ᱢᱮᱞᱟ ᱧᱮᱞ᱾ ᱱᱚᱣᱟ ᱥᱮᱨᱮᱧ ᱫᱚ ᱥᱟᱱᱛᱟᱞ ᱦᱩᱞ ᱵᱤᱫᱽᱫᱨᱳᱦᱚ ᱨᱮᱱᱟᱝ ᱜᱚᱴᱟ ᱪᱤᱛᱟᱹᱨ ᱜᱮ ᱧᱟᱢᱚᱜ ᱠᱟᱱᱟ, ᱡᱟᱦᱟᱸ ᱫᱚ ᱠᱷᱩᱫᱤᱨᱟᱢ ᱵᱚᱥᱩᱭ ᱥᱮᱨᱮᱧ ᱞᱮᱫᱟ, ᱵᱟ ᱩᱱᱤᱭᱟᱜ ᱟᱛᱛᱚ ᱵᱚᱞᱤᱫᱟᱱ ᱨᱮᱠᱚ ᱥᱮᱨᱮᱧ ᱞᱮᱫᱟ ᱠᱚᱵᱤ ᱢᱩᱠᱩᱱᱫᱚ ᱫᱟᱥ᱾ একবার বিদায় দে মা, হাসি হাসি পড়ব ফাঁসি দেখবে ভারতবাসী। ᱚᱱᱟ ᱥᱮᱨᱮᱧ ᱠᱷᱚᱱ ᱦᱚᱸ ᱱᱚᱣᱟ ᱥᱮᱨᱮᱧ ᱫᱚ ᱵᱟᱝ ᱠᱚᱢᱟ᱾ ᱢᱮᱱᱠᱷᱟᱱ ᱮᱞᱤᱴ ᱳᱭᱛᱤᱦᱟᱥᱤᱠ ᱠᱚ ᱥᱟᱱᱛᱟᱲ ᱥᱟᱶᱛᱟ ᱨᱮᱱᱟᱝ ᱱᱟᱜᱟᱢ ᱵᱟᱝ ᱠᱚ ᱚᱞ ᱟᱠᱟᱫᱟ᱾ ᱪᱮᱫᱟᱜ ᱥᱮ ᱚᱞ ᱞᱮᱠᱷᱟᱱ ᱫᱚ ᱟᱠᱚᱣᱟᱜ ᱤᱛᱤᱦᱟᱥ, ᱟᱠᱚᱣᱟᱜ ᱱᱟᱜᱟᱢ ᱫᱟᱯᱟᱞᱚᱜᱼᱟ᱾ ᱱᱚᱣᱟ ᱜᱮ ᱥᱟᱹᱨᱤ ᱠᱟᱛᱷᱟ᱾ ᱟᱨ ᱥᱟᱶᱛᱮ ᱢᱮᱱ ᱜᱟᱱᱚᱜᱼᱟ ᱡᱮ 1984 ᱥᱟᱞ ᱨᱮ 30ᱥᱮ ᱡᱩᱱ ᱵᱟᱢᱯᱷᱨᱚᱱᱴ ᱥᱚᱨᱠᱟᱨ ᱯᱚᱥᱪᱤᱢ ᱵᱚᱝᱜᱚ ᱯᱚᱱᱚᱛ ᱨᱮ ᱯᱨᱚᱛᱷᱚᱢ ᱯᱩᱭᱞᱟᱹ ᱦᱩᱞ ᱫᱤᱵᱚᱥ ᱮ ᱢᱟᱱᱟᱣ ᱞᱮᱫᱟ᱾ ᱟᱨ ᱩᱱ ᱠᱷᱚᱱ ᱜᱮ ᱱᱚᱣᱟ ᱦᱩᱞ ᱫᱤᱵᱚᱥ ᱫᱚ ᱢᱟᱱᱟᱣ ᱦᱤᱡᱩᱜ ᱠᱟᱱᱟ ᱱᱚᱣᱟ ᱯᱚᱥᱪᱤᱢ ᱵᱚᱝᱜᱚ ᱯᱚᱱᱚᱛ ᱨᱮ᱾ ᱡᱚᱦᱟᱨ᱾ ᱫᱚᱥᱟᱨ ᱵᱷᱟᱵᱽᱛᱮ ᱟᱨ ᱢᱤᱫ ᱫᱷᱟᱣ ᱦᱩᱞ ᱡᱚᱦᱟᱨ᱾